ᱠᱷᱟᱨᱟᱯ ᱜᱮ ᱵᱩᱡᱷᱟᱹᱜ ᱠᱟᱱᱟ ᱵᱩᱡᱷᱟᱹᱣ ᱫᱚ᱾ ᱟᱨ ᱪᱮᱫ ᱮᱢ ᱪᱤᱠᱟᱹᱭᱟ? ᱟᱹᱞᱤᱧ ᱦᱚᱸᱛᱚ, ᱟᱨ ᱱᱚᱝᱠᱟ ᱦᱩᱭᱩᱜᱼᱟ ᱚᱥᱩᱵᱤᱫᱷᱟ ᱢᱮᱱᱛᱮ ᱫᱚ ᱚᱠᱚᱭ ᱵᱟᱲᱟᱭᱟ? ᱟᱨ ᱱᱚᱝᱠᱟ ᱱᱟᱥᱟᱣ ᱚᱰᱚᱠᱚᱜᱼᱟ ᱢᱮᱱᱛᱮ ᱦᱚᱸ ᱟᱞᱮ ᱦᱚᱸᱛᱚ ᱵᱟᱞᱮ ᱵᱟᱲᱟᱭᱟ, ᱵᱟᱞᱮ ᱧᱮᱞ ᱫᱚᱦᱚ ᱟᱠᱟᱫᱼᱟ᱾ ᱢᱟᱥᱮ ᱯᱮᱲᱟ ᱟᱭᱳ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ? ᱦᱳᱭ᱾ ᱞᱚᱠᱠᱷᱤ ᱢᱩᱨᱢᱩ᱾ ᱞᱚᱠᱠᱷᱤ ᱢᱩᱨᱢᱩ᱾ ᱦᱮᱸ᱾ ᱟᱪᱪᱷᱟ, ᱟᱫᱚ ᱟᱯᱮᱭᱟᱜ ᱵᱟᱹᱫᱽ ᱨᱮᱜᱮ ᱚᱱᱟ ᱯᱩᱸᱰ ᱦᱟᱥᱟ ᱚᱰᱚᱠᱚᱜ ᱠᱟᱱ ᱛᱟᱦᱮᱸᱱ? ᱦᱳᱭ, ᱟᱞᱮ ᱫᱚ ᱵᱟᱹᱫᱽ ᱞᱮ ᱵᱮᱱᱟᱣ ᱦᱚᱪᱚᱭᱮᱫᱼᱟ ᱵᱮᱴᱟ᱾ ᱟᱫᱚ ᱵᱟᱹᱫᱽ ᱞᱮ ᱵᱮᱱᱟᱣ ᱦᱚᱪᱚᱭᱮᱫ ᱠᱷᱟᱱ ᱫᱚ, ᱟᱫᱚ ᱚᱱᱟ ᱦᱟᱥᱟ ᱚᱰᱚᱠ ᱮᱱᱟ᱾ ᱦᱟᱥᱟ ᱚᱰᱚᱠ ᱮᱱ ᱠᱷᱟᱱ ᱟᱞᱮ ᱫᱚ ᱵᱟᱰᱟᱭ ᱦᱚᱸ ᱵᱟᱞᱮ ᱵᱟᱰᱟᱭᱟ, ᱟᱨ ᱤᱫᱤ ᱡᱚᱝ ᱠᱟᱱᱟ ᱠᱚ᱾ ᱛᱟᱭᱚᱢ ᱛᱮ ᱟᱫᱚ ᱠᱚ ᱞᱟᱹᱭ ᱟᱞᱮ ᱠᱟᱱᱟ, "ᱵᱟᱝ, ᱟᱯᱮᱭᱟᱜ ᱵᱟᱹᱫᱽ ᱨᱮ ᱦᱟᱥᱟ ᱚᱰᱚᱠᱚᱜ ᱠᱟᱱᱟ, ᱟᱨ ᱟᱯᱮ ᱫᱚ ᱵᱟᱯᱮ ᱵᱟᱰᱟᱭᱟ?" ᱟᱫᱚ ᱢᱮᱱ ᱟᱞᱮ, "ᱚᱦᱚᱸ, ᱟᱞᱮ ᱫᱚ ᱵᱟᱞᱮ ᱵᱟᱰᱟᱭᱟ᱾" ᱟᱫᱚ ᱩᱱ ᱡᱚᱦᱟᱱ ᱟᱫᱚ ᱠᱚ ᱞᱟᱹᱭ ᱟᱞᱮ ᱠᱟᱱᱛᱮ, ᱩᱱ ᱡᱚᱦᱟᱱ ᱞᱮ ᱪᱟᱞᱟᱣ ᱮᱱ ᱛᱮᱞᱮ ᱢᱟᱱᱟ ᱵᱟᱲᱟ ᱠᱮᱫ ᱠᱚᱣᱟ, "ᱵᱟᱹᱵᱩ, ᱟᱞᱚᱯᱮ ᱢᱟᱜᱟ, ᱟᱞᱚᱯᱮ ᱤᱭᱟᱹᱭᱟ᱾" ᱟᱫᱚ ᱵᱟᱠᱚ ᱟᱸᱡᱚᱢ ᱞᱮᱫ ᱛᱮ ᱟᱫᱚ ᱠᱚ ᱤᱭᱟᱹ ᱠᱮᱜᱼᱟ, ᱞᱟ ᱤᱫᱤ ᱠᱮᱜᱼᱟ ᱠᱚ᱾ ᱛᱤᱱᱟᱹᱜ ᱫᱤᱱ ᱢᱟᱲᱟᱝ ᱨᱮ ᱚᱱᱟ ᱦᱟᱥᱟ ᱫᱚ ᱚᱰᱚᱠ ᱮᱱᱟ ᱯᱩᱸᱰᱟᱜ ᱫᱚ? ᱮᱱᱮ ᱦᱟᱞᱮ ᱜᱮ ᱵᱟᱨᱥᱤᱧ ᱯᱮ ᱢᱟᱦᱟ ᱫᱤᱱ ᱛᱮᱜᱮ ᱠᱚ ᱤᱭᱟᱹ ᱠᱟᱜᱼᱟ᱾ ᱟᱪᱪᱷᱟ, ᱟᱸᱡᱚᱢ ᱠᱮᱜᱼᱟ ᱞᱤᱧ ᱡᱮ ᱯᱩᱨᱟᱹ ᱡᱟᱛᱨᱟ ᱞᱮᱠᱟ ᱦᱚᱲ ᱠᱚ ᱦᱤᱡᱩᱜ ᱛᱟᱦᱮᱱ᱾ ᱦᱳᱭ, ᱦᱮᱡ ᱞᱮᱱ ᱜᱮᱭᱟ ᱠᱚ᱾ ᱚᱠᱚᱭ ᱴᱨᱟᱠᱴᱟᱨ ᱠᱚᱛᱮ, ᱯᱤᱠᱟᱯ ᱠᱚᱛᱮ ᱯᱩᱨᱟᱹ ᱯᱮᱨᱮᱡ ᱠᱟᱛᱮ ᱠᱚ ᱦᱤᱡᱩᱜ ᱠᱟᱱ ᱛᱟᱦᱮᱱ ᱦᱚᱲ᱾ ᱴᱨᱟᱠᱴᱟᱨ ᱠᱚᱛᱮ ᱠᱚ ᱦᱮᱡ ᱟᱠᱟᱱᱟ ᱥᱮ ᱵᱟᱠᱚ ᱦᱮᱡ ᱟᱠᱟᱱᱟ, ᱟᱞᱮ ᱢᱟ ᱩᱱᱟᱹᱜ ᱢᱟ ᱵᱟᱞᱮ ᱧᱮᱞ ᱟᱠᱟᱫ ᱠᱚᱣᱟ ᱱᱟᱦᱟᱜ᱾ ᱟᱫᱚ ᱛᱟᱭᱚᱢ ᱜᱮᱞᱮ ᱥᱮᱱ ᱟᱠᱟᱱᱟ ᱛᱚ, ᱟᱫᱚ ᱤᱫᱤ ᱵᱟᱲᱟ ᱟᱠᱟᱫ ᱜᱮᱭᱟ ᱠᱚ ᱤᱫᱤ ᱫᱚ᱾ ᱚ ᱦᱚᱸ᱾ ᱟᱫᱚ ᱟᱯᱮᱭᱟᱜ ᱵᱟᱹᱫᱽ ᱠᱷᱚᱱ ᱦᱟᱥᱟ ᱠᱚ ᱤᱫᱤᱭᱟ, ᱵᱟᱯᱮ ᱢᱟᱱᱟ ᱟᱠᱟᱫ ᱠᱚᱣᱟ? ᱢᱟᱱᱟ ᱟᱠᱟᱫ ᱠᱚᱣᱟᱞᱮ, ᱢᱟᱱᱟ ᱟᱠᱟᱫ ᱠᱚᱣᱟᱞᱮ᱾ ᱤᱭᱟᱹ ᱠᱚ, ᱦᱟᱯᱟ ᱠᱚ ᱤᱫᱤ ᱠᱟᱛᱮ ᱪᱟᱞᱟᱣ ᱦᱩᱭ ᱞᱮᱱ ᱛᱟᱦᱮᱸᱜᱼᱟ, ᱟᱫᱚ ᱵᱟᱠᱚ ᱵᱟᱛᱟᱣ ᱞᱮᱫ ᱜᱮᱭᱟ᱾ ᱟᱫᱚ ᱟᱠᱚ ᱫᱚ ᱩᱱ ᱥᱟᱸᱜᱮ, ᱟᱯᱱᱟᱨ ᱫᱚ ᱮᱠᱞᱟ ᱚᱠᱟᱨᱮ ᱟᱫᱚᱢ ᱤᱭᱟᱹᱜᱼᱟ? ᱟᱨ ᱥᱟᱨᱟ ᱜᱷᱟᱹᱲᱤᱡ ᱛᱤᱱᱟᱹᱜ ᱮᱢ ᱜᱩᱯᱤ ᱥᱟᱨᱟ ᱫᱤᱱ ᱫᱚ ᱵᱟᱞᱮ ᱦᱚᱨᱦᱚ ᱫᱟᱲᱮᱭᱟᱜ ᱫᱚ ᱟᱞᱮ ᱫᱚ᱾ ᱟᱞᱮᱭᱟᱜ ᱦᱚᱸᱛᱚ ᱠᱟᱹᱢᱤ ᱱᱟᱞᱦᱟ ᱡᱚᱢ ᱦᱚᱲ ᱠᱟᱱᱟᱞᱮ᱾ ᱠᱟᱹᱢᱤ ᱠᱟᱡᱽ ᱦᱚᱸ ᱧᱮᱞ ᱦᱩᱭᱩᱜᱼᱟ, ᱢᱤᱫ ᱪᱩᱯᱩᱫ ᱢᱟ ᱟᱹᱜᱩ ᱫᱚᱨᱠᱟᱨᱚᱜᱼᱟ᱾ ᱟᱨ ᱚᱱᱟ ᱵᱟᱹᱫᱮᱢ ᱦᱚᱨᱦᱚ ᱠᱟᱜᱼᱟ ᱥᱮ ᱚᱲᱟᱜ ᱱᱚᱜᱼᱚᱭ ᱧᱮᱞ ᱢᱮᱥᱮ, ᱟᱞᱮ ᱱᱟᱞᱦᱟ ᱵᱚᱨᱥᱟ ᱡᱚᱢ ᱛᱟᱞᱮ᱾ ᱟᱫᱚ ᱚᱲᱟᱜ ᱨᱮ ᱛᱤᱱ ᱦᱚᱲ ᱟᱯᱮ ᱟᱯᱮ ᱫᱚ? ᱟᱞᱮ ᱫᱚ ᱚᱲᱟᱜ ᱨᱮᱫᱚ ᱠᱚᱢ ᱜᱮᱭᱟᱞᱮ ᱦᱚᱲ, ᱵᱟᱨᱭᱟ ᱯᱮᱭᱟ ᱜᱮᱭᱟᱞᱮ᱾ ᱟᱫᱚ ᱚᱱᱮ ᱡᱮ ᱦᱟᱥᱟ ᱠᱚ ᱤᱫᱤᱭᱮᱫᱼᱟ ᱟᱯᱮᱭᱟᱜ ᱵᱟᱹᱫᱽ ᱠᱷᱚᱱ, ᱪᱮᱫ ᱞᱮᱠᱟ ᱯᱩᱭᱥᱟᱹ ᱠᱚᱠᱚ ᱮᱢᱟ ᱯᱮ ᱠᱟᱱ ᱛᱟᱦᱮᱸᱫ? ᱵᱟᱝ, ᱟᱞᱮ ᱫᱚ ᱵᱟᱠᱚ ᱮᱢ ᱟᱠᱟᱫ ᱞᱮᱭᱟ᱾ ᱟᱪᱪᱷᱟ᱾ ᱯᱩᱭᱥᱟᱹ ᱠᱚᱦᱚᱸ ᱵᱟᱠᱚ ᱮᱢ ᱟᱠᱟᱫ ᱞᱮᱭᱟ, 1 ᱴᱟᱠᱟ ᱦᱚᱸ᱾ ᱢᱟᱱᱮ ᱢᱟᱱᱟ ᱫᱚᱯᱮ ᱢᱟᱱᱟ ᱫᱚᱞᱮ ᱢᱟᱱᱟ ᱟᱠᱟᱫ ᱠᱚᱜᱮᱭᱟ, ᱟᱫᱚ ᱵᱟᱠᱚ ᱟᱸᱡᱚᱢ ᱩᱛᱟᱹᱨᱮᱜᱼᱟ᱾ ᱟᱨ ᱱᱚᱝᱠᱟ ᱠᱚ ᱵᱮᱱᱟᱣᱮᱫᱼᱟ, ᱢᱟᱱᱮ ᱚᱱᱟ ᱨᱮᱦᱮᱫ ᱨᱮᱱᱟᱜ ᱦᱟᱥᱟ ᱫᱚᱠᱚ ᱚᱪᱚᱜᱮᱜᱼᱟ, ᱪᱮᱛᱟᱱ ᱨᱮᱱᱟᱜ ᱦᱟᱥᱟ ᱫᱚ ᱪᱤᱠᱟᱹᱜᱼᱟ ᱵᱟᱹᱵᱩ? ᱢᱟᱥᱮ ᱟᱹᱵᱤᱱ ᱜᱮ ᱞᱟᱹᱭ ᱵᱤᱱ᱾ ᱦᱮᱸ? ᱵᱷᱤᱛᱨᱤ ᱡᱩᱫᱤᱢ ᱠᱷᱚᱞᱟᱣᱟ, ᱨᱮᱦᱮᱫ ᱛᱮᱫ ᱡᱩᱫᱤᱢ ᱚᱪᱚᱜ ᱠᱮᱜᱼᱟ, ᱛᱟᱦᱚᱞᱮ ᱚᱱᱟ ᱫᱚ ᱧᱩᱨᱩᱜᱼᱟ ᱥᱮ ᱵᱟᱝᱟ? ᱟᱪᱪᱷᱟ, ᱩᱱᱠᱩ ᱠᱚ ᱞᱟᱹᱭᱮᱜᱼᱟ ᱡᱮ ᱡᱟᱹᱥᱛᱤ ᱢᱟ ᱵᱟᱠᱚ ᱠᱷᱚᱞᱟᱣ ᱞᱮᱫ ᱛᱟᱦᱮᱱ, ᱡᱮ ᱵᱟᱝ, ᱠᱷᱚᱞᱟᱣ ᱠᱟᱜᱼᱟ ᱠᱚ, ᱱᱚᱰᱮ ᱠᱷᱚᱱᱟᱜ ᱩᱱ ᱡᱷᱟᱹᱞ ᱠᱚ ᱠᱷᱚᱞᱟᱣ ᱠᱟᱜᱼᱟ᱾ ᱢᱤᱫ ᱟᱨᱯᱟ ᱜᱟᱱ? ᱠᱷᱚᱞᱟᱣ ᱟᱠᱟᱫ ᱜᱮᱭᱟ ᱠᱚ᱾ ᱢᱤᱫ ᱟᱨᱯᱟ ᱜᱟᱱ? ᱠᱷᱚᱞᱟᱣ ᱟᱠᱟᱫᱼᱟ ᱠᱚ᱾ ᱟᱨ ᱢᱟᱲᱟᱝ ᱠᱷᱚᱱᱟᱜ ᱚᱸᱰᱮ ᱠᱷᱚᱱᱟᱜ ᱦᱟᱥᱟ ᱧᱩᱨᱩᱜ ᱠᱟᱱᱟ, ᱦᱚᱲ ᱦᱚᱸᱠᱚ ᱧᱮᱞ ᱟᱠᱟᱫᱼᱟ ᱠᱚ, ᱞᱟᱹᱭᱮᱫᱼᱟ ᱠᱚ, ᱟᱫᱚ ᱢᱮᱱᱟ ᱠᱚ, ᱧᱩᱨᱩᱜ ᱠᱟᱱᱟ, ᱚᱸᱰᱮ ᱫᱚ ᱟᱞᱚᱯᱮ ᱞᱟᱭᱟ᱾ ᱚᱱᱟ ᱛᱮᱠᱚ ᱢᱟᱱᱟ ᱟᱠᱟᱫ ᱠᱚᱜᱮ, ᱟᱨᱦᱚᱸ ᱠᱚ ᱢᱟᱱᱟ ᱟᱠᱟᱫ ᱠᱚᱜᱮ, ᱵᱟᱠᱚ ᱟᱸᱡᱚᱢ ᱟᱠᱟᱫᱼᱟ, ᱟᱸᱡᱚᱢ ᱛᱮᱫ ᱜᱮ᱾ ᱟᱫᱚ ᱱᱚᱜᱼᱚ ᱱᱚᱝᱠᱟ ᱟᱯᱮᱭᱟᱜ ᱵᱟᱹᱫᱽ ᱪᱮᱛᱟᱱ ᱨᱮ ᱦᱩᱭᱱᱟ ᱜᱷᱚᱴᱚᱱ, ᱟᱫᱚ ᱪᱮᱫ ᱞᱮᱠᱟ, ᱛᱤᱱᱟᱹᱝ ᱩᱭᱦᱟᱹᱨ ᱪᱤᱱᱛᱟᱹ ᱨᱮ ᱯᱮ ᱛᱟᱦᱮᱸ ᱠᱟᱱᱟ? ᱪᱤᱱᱛᱟᱹ ᱩᱭᱦᱟᱹᱨ ᱨᱮᱜᱮ ᱢᱮᱱᱟᱜ ᱞᱮᱭᱟ, ᱟᱫᱚ ᱪᱮᱫ ᱞᱮ ᱪᱤᱠᱟᱹ ᱫᱟᱲᱮᱭᱟᱜᱼᱟ ᱟᱞᱮ ᱫᱚ, ᱦᱮᱸ? ᱩᱭᱦᱟᱹᱨ ᱪᱤᱱᱛᱟᱹ ᱠᱟᱛᱮ ᱦᱚᱸ ᱪᱮᱫ, ᱟᱹᱞᱤᱧ ᱢᱟ ᱱᱚᱜᱼᱚᱭ ᱞᱤᱧ ᱩᱭᱦᱟᱹᱨ ᱛᱮᱜᱮ ᱞᱤᱧ ᱨᱚᱦᱚᱲ ᱪᱟᱵᱟᱭᱮᱱᱟ ᱮᱠᱵᱟᱨᱮ᱾ ᱟᱫᱚ ᱮᱱᱠᱷᱟᱱ ᱯᱩᱞᱤᱥ ᱯᱨᱚᱥᱟᱥᱚᱱ ᱠᱚ ᱪᱮᱫ ᱠᱚᱠᱚ ᱞᱟᱹᱭᱟᱫ ᱯᱮᱭᱟ ᱟᱯᱮ? ᱪᱮᱫ ᱦᱚᱸ ᱵᱟᱠᱚ ᱞᱟᱹᱭ ᱟᱠᱟᱫ ᱞᱮᱭᱟ ᱞᱟᱹᱭ ᱠᱚᱫᱚ᱾ ᱚ ᱦᱚᱸ᱾ ᱟᱪᱪᱷᱟ, ᱟᱫᱚ ᱵᱟᱠᱚ ᱢᱮᱛᱟ ᱯᱮ ᱠᱟᱱᱟ ᱡᱮ ᱟᱫᱚ ᱟᱞᱚᱯᱮ? ᱵᱟᱝ, ᱢᱮᱱ ᱟᱠᱟᱫ ᱜᱮᱭᱟ ᱠᱚ, ᱢᱮᱱᱟ ᱠᱚ, ᱟᱞᱚᱯᱮ ᱤᱫᱤ ᱦᱚᱪᱚ ᱟᱠᱚᱣᱟ᱾ ᱟᱫᱚ ᱪᱮᱫ ᱯᱮ ᱢᱮᱛᱟᱜ ᱠᱚᱣᱟ? ᱟᱫᱚᱞᱮ ᱢᱮᱱᱟ, ᱵᱟᱞᱮ ᱤᱫᱤ ᱦᱚᱪᱚ ᱟᱠᱚᱣᱟ᱾ ᱟᱫᱚ ᱢᱮᱛᱟ ᱟᱠᱚ ᱠᱟᱱ ᱜᱮᱭᱟᱞᱮ, ᱦᱟᱸᱜ, ᱵᱟᱞᱮ ᱤᱫᱤ ᱦᱚᱪᱚ ᱟᱠᱚᱣᱟ᱾ ᱟᱫᱚ ᱡᱩᱫᱤ ᱟᱞᱮ ᱚᱲᱟᱜ ᱨᱮᱞᱮ ᱛᱟᱦᱮᱱᱟ ᱟᱨ ᱠᱚ ᱤᱫᱤᱭᱟ ᱡᱩᱫᱤ, ᱚᱱᱟ ᱫᱚ ᱟᱞᱮ ᱫᱚᱞᱮ ᱧᱮᱞ ᱧᱟᱢᱮᱫ ᱠᱚᱣᱟ ᱱᱟᱦᱟᱜ, ᱟᱞᱮ ᱦᱚᱸᱛᱚ ᱵᱟᱞᱮ ᱧᱮᱞ ᱫᱟᱲᱮᱭᱟᱠᱚ ᱠᱟᱱ ᱜᱮᱭᱟ᱾ ᱟᱫᱚ ᱱᱚᱜᱼᱚ ᱱᱚᱝᱠᱟ ᱟᱵᱚ ᱢᱟ ᱚᱲᱟᱜ ᱫᱩᱣᱟᱹᱨ ᱥᱟᱯᱷᱟ ᱞᱟᱹᱜᱤᱫ ᱦᱟᱥᱟ ᱢᱟ ᱫᱚᱨᱠᱟᱨ ᱛᱟᱵᱚᱱ᱾ ᱫᱚᱨᱠᱟᱨ ᱜᱮ ᱛᱟᱵᱚᱱ᱾ ᱟᱫᱚ ᱧᱟᱢᱚᱜ ᱠᱟᱱ ᱨᱮᱦᱚᱸ ᱱᱟᱦᱟᱜ ᱚᱱᱠᱟ ᱫᱚ ᱱᱟᱦᱟᱜ ᱢᱟᱱᱟ ᱟᱠᱟᱫ ᱨᱮᱦᱚᱸ ᱯᱮ, ᱟᱫᱚ ᱱᱟᱦᱟᱜ ᱩᱱᱠᱩ ᱦᱚᱸ ᱵᱟᱠᱚ ᱟᱸᱡᱚᱢ ᱟᱠᱟᱫᱼᱟ᱾ ᱵᱟᱠᱚ ᱟᱸᱡᱚᱢ ᱟᱠᱟᱫᱼᱟ, ᱟᱨ ᱦᱚᱲ ᱜᱮ ᱚᱠᱚᱭ ᱱᱟᱦᱟᱜ ᱮᱢ ᱠᱷᱟᱹᱯᱟᱹᱨᱤᱭᱟᱹᱜᱼᱟ, ᱚᱠᱚᱭ ᱥᱟᱞᱟᱜ? ᱚᱠᱚᱭ ᱥᱟᱞᱟᱜ ᱮᱢ ᱠᱷᱟᱹᱯᱟᱹᱨᱤᱭᱟᱹᱜᱼᱟ? ᱟᱫᱚ ᱱᱤᱭᱟᱹ ᱜᱮ ᱫᱩᱠ ᱵᱩᱡᱷᱟᱹᱣ ᱮᱱᱟ ᱡᱮ ᱟᱵᱚ ᱥᱟᱱᱛᱟᱲ ᱦᱚᱲ ᱜᱮ, ᱢᱟᱱᱮ ᱯᱮ ᱦᱚᱲ ᱠᱚ ᱵᱚᱸᱜᱟ ᱛᱟᱞᱟᱭᱮᱱᱟ, ᱯᱩᱱ ᱦᱚᱲ ᱱᱤᱛᱚᱜ ᱢᱟᱱᱮ ᱠᱷᱩᱵ ᱥᱤᱨᱤᱭᱟᱥ ᱜᱮ ᱢᱮᱱᱟᱜ ᱠᱚᱣᱟ᱾ ᱦᱮᱸ ᱥᱮ, ᱢᱤᱫ ᱦᱚᱲᱟᱜ ᱰᱟᱸᱰᱟ ᱨᱟᱹᱯᱩᱫ ᱟᱠᱟᱱ ᱛᱟᱭᱟ, ᱱᱤᱛ ᱜᱮ ᱧᱮᱞ ᱠᱟᱛᱮ ᱞᱤᱧ ᱦᱮᱡ ᱮᱱᱟ᱾ ᱦᱮᱸ ᱥᱮ, ᱚᱱᱟ ᱠᱚ ᱟᱹᱰᱤ ᱠᱷᱟᱨᱟᱯ ᱞᱤᱧ ᱵᱩᱡᱷᱟᱹᱣ ᱠᱮᱜᱼᱟ᱾ ᱠᱷᱟᱨᱟᱯ ᱜᱮ ᱵᱩᱡᱷᱟᱹᱜ ᱠᱟᱱᱟ ᱵᱩᱡᱷᱟᱹᱣ ᱫᱚ᱾ ᱟᱨ ᱪᱮᱫ ᱮᱢ ᱪᱤᱠᱟᱹᱭᱟ? ᱟᱹᱞᱤᱧ ᱦᱚᱸᱛᱚ᱾ ᱟᱪᱪᱷᱟ, ᱫᱤᱥᱚᱢ ᱦᱚᱲ ᱟᱨ ᱪᱮᱫ ᱵᱤᱱ ᱢᱮᱛᱟ ᱠᱚᱣᱟ? ᱪᱮᱫ ᱞᱤᱧ ᱢᱮᱛᱟ ᱠᱚ ᱠᱟᱱᱟ? ᱟᱞᱚᱯᱮ ᱦᱤᱡᱩᱜᱼᱟ, ᱟᱞᱚᱯᱮ ᱞᱟᱭᱟ, ᱟᱞᱚᱯᱮ ᱤᱫᱤᱭᱟ᱾ ᱪᱮᱫᱟᱜ ᱟᱯᱮ ᱯᱮ ᱚᱥᱩᱵᱤᱫᱷᱟ ᱞᱮᱱᱠᱷᱟᱱ ᱟᱞᱮ ᱦᱚᱸ ᱟᱞᱮ ᱦᱚᱸ ᱚᱥᱩᱵᱤᱫᱷᱟ ᱜᱮ ᱦᱩᱭᱩᱜᱼᱟ᱾ ᱦᱮᱸ ᱵᱟᱝ ᱟᱯᱮ? ᱦᱮᱸ? ᱟᱨ ᱟᱞᱮ ᱢᱟ ᱵᱟᱞᱮ ᱧᱮᱞᱮᱫ ᱠᱚᱣᱟ, ᱢᱟᱥᱮ ᱱᱚᱜᱼᱚᱭ ᱞᱟᱹᱭᱮᱫ ᱟᱠᱚ ᱛᱚ ᱤᱫᱤᱭᱮᱫ ᱜᱮᱭᱟ ᱠᱚ, ᱟᱨ ᱦᱚᱸ ᱠᱚ ᱪᱟᱞᱟᱜ ᱠᱟᱱᱟ᱾ ᱟᱪᱪᱷᱟ, ᱚᱸᱰᱮ ᱚᱱᱠᱟ ᱡᱟᱦᱟᱸ ᱞᱮᱠᱟᱱ ᱮᱱᱛᱮᱫ ᱵᱟᱹᱲᱤᱡ ᱚᱨᱥᱚᱝ ᱠᱚ ᱯᱮ ᱵᱩᱡᱷᱟᱹᱣ ᱞᱮᱜᱼᱟ ᱥᱮ ᱵᱟᱝ? ᱵᱟᱝ, ᱚᱱᱠᱟ ᱟᱞᱮ ᱵᱟᱞᱮ ᱵᱩᱡᱷᱟᱹᱣ ᱠᱟᱜᱼᱟ ᱛᱚ᱾ ᱚᱱᱠᱟ ᱢᱟ ᱵᱟᱞᱮ ᱵᱩᱡᱷᱟᱹᱣ ᱠᱟᱜᱼᱟ᱾ ᱱᱚᱜᱼᱚᱭ ᱛᱚ ᱪᱟᱥᱵᱟᱥ ᱠᱟᱛᱮᱫ ᱞᱮ ᱤᱭᱟᱹᱭᱮᱫ ᱜᱮᱭᱟ, ᱟᱫᱚ ᱚᱱᱛᱮ ᱫᱚ ᱜᱷᱩᱴᱩ ᱜᱮ ᱛᱟᱦᱮᱸᱫ ᱛᱮ ᱟᱫᱚ ᱞᱮ ᱢᱮᱱᱮᱫᱼᱟ, ᱟᱨ ᱫᱮ ᱠᱟᱹᱴᱤᱡ ᱵᱚᱱ ᱞᱟ ᱦᱚᱪᱚᱭᱟ, ᱞᱟᱭᱮᱫᱼᱟ ᱠᱚ ᱡᱚᱠᱷᱚᱱ, ᱦᱳᱭ, ᱵᱟᱹᱫᱽ ᱵᱚᱱ ᱵᱮᱱᱟᱣ ᱡᱩᱴᱤᱡᱟᱜᱼᱟ᱾ ᱟᱨ ᱤᱱᱟᱹ ᱦᱚᱯᱚᱱ ᱧᱚᱜ ᱡᱟᱭᱜᱟ ᱨᱮᱫᱚ ᱛᱤᱱᱟᱹᱜ ᱤᱭᱟᱹᱜ ᱠᱟᱱ ᱛᱟᱵᱚᱱᱟ? ᱚᱱᱟ ᱛᱮᱞᱮ ᱵᱮᱱᱟᱣ ᱡᱩᱴᱤᱡ ᱦᱚᱪᱚᱭᱮᱫ ᱛᱟᱦᱮᱸᱫ, ᱟᱞᱮ ᱢᱚᱱᱮ ᱫᱚ ᱦᱟᱸᱜ ᱞᱮ ᱵᱮᱱᱟᱣ ᱡᱩᱴᱤᱡᱮᱫ ᱜᱮᱭᱟ᱾ ᱟᱨ ᱱᱚᱝᱠᱟ ᱦᱩᱭᱩᱜᱼᱟ ᱚᱥᱩᱵᱤᱫᱷᱟ ᱢᱮᱱᱛᱮ ᱫᱚ ᱚᱠᱚᱭ ᱵᱟᱲᱟᱭᱟ? ᱟᱨ ᱱᱚᱝᱠᱟ ᱦᱟᱥᱟ ᱚᱰᱚᱠᱚᱜᱼᱟ ᱢᱮᱱᱛᱮ ᱦᱚᱸ ᱟᱞᱮ ᱦᱚᱸᱛᱚ ᱵᱟᱞᱮ ᱵᱟᱲᱟᱭᱟ, ᱵᱟᱞᱮ ᱧᱮᱞ ᱫᱚᱦᱚ ᱟᱠᱟᱫᱼᱟ᱾ ᱟᱪᱪᱷᱟ, ᱢᱟᱱᱮ ᱡᱟᱦᱟᱸᱭ ᱠᱚ ᱦᱟᱥᱟ ᱫᱚᱨᱠᱟᱨ ᱛᱟᱠᱚ, ᱚᱸᱰᱮ ᱠᱷᱚᱱ ᱯᱮ ᱤᱫᱤ ᱦᱚᱪᱚ ᱟᱠᱚ ᱠᱟᱱ ᱛᱟᱦᱮᱸᱫ ᱡᱮ ᱵᱟᱹᱫᱽ ᱵᱮᱱᱟᱣ ᱠᱟᱜ ᱛᱟᱞᱮ ᱯᱮ? ᱟᱞᱮ ᱫᱚ ᱩᱱᱠᱩ ᱫᱚ ᱵᱟᱞᱮ ᱢᱮᱱ ᱟᱠᱟᱫ ᱠᱚᱣᱟ᱾ ᱵᱟᱝ, ᱩᱱᱠᱩ ᱫᱚ ᱵᱟᱝᱟ, ᱢᱟᱱᱮ ᱟᱞᱮ ᱫᱚ ᱵᱟᱞᱮ ᱢᱮᱱ ᱟᱠᱟᱫ ᱠᱚᱣᱟ ᱩᱱᱠᱩ ᱠᱚᱫᱚ᱾ ᱟᱪᱪᱷᱟ᱾ ᱦᱮᱸ, ᱟᱞᱮ ᱫᱚᱞᱮ ᱞᱟ ᱦᱚᱪᱚᱭᱮᱫᱼᱟ, ᱜᱟᱹᱰᱤ ᱛᱮᱞᱮ ᱠᱚ ᱞᱟ ᱟᱠᱟᱫ ᱞᱮᱭᱟ᱾ ᱦᱮᱸ, ᱜᱟᱹᱰᱤ ᱛᱮᱠᱚ ᱞᱟ ᱦᱚᱪᱚ ᱟᱠᱟᱫ ᱞᱮᱭᱟ᱾ ᱚᱰᱚᱠ ᱮᱱ ᱠᱷᱟᱱ ᱠᱚ ᱦᱮᱡ ᱮᱱᱟ ᱠᱚ ᱩᱱᱠᱩ᱾ ᱦᱳᱭ, ᱦᱳᱭ, ᱡᱟᱛᱨᱟ ᱞᱮᱠᱟ ᱦᱮᱡ ᱮᱱᱟ, ᱟᱞᱮ ᱦᱚᱸᱞᱮ ᱪᱟᱞᱟᱣ ᱟᱠᱟᱱ ᱜᱮᱭᱟ᱾ ᱟᱨ ᱩᱱᱠᱩ ᱵᱟᱹᱫᱽ ᱵᱮᱱᱟᱣ ᱨᱮᱱᱟᱜ ᱥᱚᱢᱚᱭ ᱦᱚᱸ ᱵᱟᱠᱚ ᱧᱟᱢ ᱞᱮᱫ, ᱩᱱᱠᱩ ᱦᱚᱸ ᱟᱫᱽᱨᱟ ᱢᱟᱫᱽᱨᱟ ᱛᱮᱜᱮ ᱠᱚ ᱵᱟᱹᱜᱤᱭᱮᱫᱼᱟ᱾ ᱟᱨ ᱦᱚᱲ ᱠᱚ ᱴᱷᱟᱶ ᱠᱚ ᱮᱥᱮᱫ ᱪᱟᱵᱟ ᱠᱮᱫ ᱠᱷᱟᱱ ᱫᱚ ᱪᱮᱫ ᱮ ᱪᱤᱠᱟᱹᱭᱟ ᱩᱱᱤ ᱦᱚᱸ? ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱹᱵᱤᱱ ᱵᱤᱱ ᱥᱚᱢᱚᱭ ᱵᱤᱱ ᱮᱢ ᱠᱮᱜᱼᱟ, ᱟᱹᱞᱤᱧ ᱥᱟᱞᱟᱜ ᱵᱤᱱ ᱜᱟᱞᱢᱟᱨᱟᱣ ᱮᱱᱟ᱾ ᱦᱳᱭ᱾ ᱡᱚᱦᱟᱨ ᱜᱮ᱾